ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱫᱩᱞᱟᱹᱲ ᱤᱫᱤ ᱠᱟᱛᱮᱱ ᱟᱭᱢᱟ ᱜᱟᱱ ᱱᱤᱭᱩᱡᱽ ᱵᱚᱱ ᱟᱸᱡᱚᱢ ᱠᱟᱜᱼᱟ᱾ ᱠᱤᱪᱷᱩ ᱫᱤᱱ ᱞᱟᱦᱟ ᱨᱮ ᱢᱤᱫᱴᱮᱱ ᱵᱷᱤᱰᱤᱭᱳᱧ ᱟᱲᱟᱜ ᱞᱮᱜᱼᱟ ᱫᱩᱞᱟᱹᱲ ᱤᱫᱤ ᱠᱟᱛᱮᱱ, ᱢᱟᱱᱮ ᱵᱟᱨᱭᱟ ᱠᱚᱲᱟ, ᱩᱱᱠᱤᱱ ᱦᱟᱸᱜ ᱢᱤᱫᱴᱟᱝ ᱠᱩᱲᱤ ᱠᱤᱱ ᱫᱩᱞᱟᱹᱲᱮ ᱠᱟᱱ ᱛᱟᱦᱮᱸᱜᱼᱟ᱾ ᱟᱨ ᱯᱩᱭᱞᱩ ᱡᱟᱦᱟᱸᱭ ᱫᱩᱞᱟᱹᱲᱮ ᱠᱟᱱ ᱛᱟᱦᱮᱸᱜᱼᱟ, ᱩᱱᱤ ᱨᱟᱹᱜᱤ ᱠᱟᱛᱮᱱ ᱩᱱᱤ ᱠᱩᱲᱤ ᱦᱚᱴᱚᱜ ᱨᱮ, ᱢᱟᱱᱮ ᱦᱚᱴᱚᱜ ᱮ ᱜᱮᱫ ᱠᱮᱫ ᱛᱟᱭᱟ, ᱚᱱᱟ ᱥᱟᱞᱟᱜ ᱛᱮ ᱟᱡ ᱦᱚᱸ ᱯᱟᱹᱥᱤ ᱜᱚᱡ ᱮᱱᱟᱭ᱾ ᱡᱷᱟᱲᱠᱷᱚᱸᱰ ᱥᱮᱫᱟᱜ ᱱᱤᱭᱩᱡᱽ, ᱥᱟᱱᱛᱟᱲ ᱦᱚᱲ᱾ ᱛᱚ ᱱᱚᱣᱟ ᱢᱤᱫᱴᱟᱝ ᱜᱷᱚᱴᱚᱱᱟ ᱵᱚᱱ ᱟᱸᱡᱚᱢ ᱞᱮᱜᱼᱟ᱾ ᱤᱱᱟᱹ ᱞᱟᱦᱟᱨᱮ ᱢᱤᱫᱴᱟᱝ ᱟᱨᱦᱚᱸ ᱠᱚᱞᱮᱡᱽ ᱜᱤᱫᱽᱨᱟᱹ ᱪᱷᱩᱨᱤ ᱥᱚᱵᱚᱜ ᱟᱫᱮᱭᱟᱭ, ᱚᱱᱟ ᱦᱚᱸ ᱠᱩᱲᱤ ᱠᱷᱟᱹᱛᱤᱨ ᱜᱮ, ᱚᱱᱟ ᱦᱚᱸᱵᱚᱱ ᱟᱸᱡᱚᱢ ᱠᱮᱜᱼᱟ᱾ ᱛᱮᱦᱮᱧ ᱦᱚᱸ ᱚᱱᱠᱟᱱᱟᱜ ᱢᱤᱫᱴᱟᱝ ᱥᱴᱳᱨᱤ ᱜᱮ, ᱚᱱᱠᱟᱱᱟᱜ ᱢᱤᱫᱴᱟᱝ ᱜᱷᱚᱴᱚᱱᱟ ᱜᱷᱚᱴᱟᱣ ᱟᱠᱟᱱᱟ ᱟᱞᱮ ᱩᱰᱤᱥᱟ ᱨᱮᱱᱟᱜ ᱵᱟᱞᱮᱥᱚᱨ ᱨᱮ᱾ ᱵᱟᱞᱮᱥᱚᱨ ᱨᱮ ᱜᱷᱚᱴᱚᱱᱟ ᱜᱷᱚᱴᱟᱣ ᱟᱠᱟᱱᱟ, ᱠᱤᱱᱛᱩ ᱩᱱᱠᱩ ᱦᱚᱲ ᱫᱚ ᱵᱷᱚᱸᱡᱽ ᱫᱤᱥᱚᱢ ᱨᱮᱱ, ᱢᱚᱭᱩᱨᱵᱷᱚᱸᱡᱽ ᱵᱮᱛᱱᱚᱴᱤ ᱨᱮᱱ᱾ ᱚᱸᱰᱮ ᱦᱚᱸ ᱵᱟᱨᱭᱟ ᱠᱚᱲᱟ, ᱢᱤᱫᱴᱟᱝ ᱠᱩᱲᱤ᱾ ᱠᱟᱛᱷᱟ ᱪᱤᱠᱟᱹ ᱟᱠᱟᱱᱟ, ᱢᱤᱫᱴᱟᱝ ᱠᱚᱲᱟ ᱫᱚ ᱞᱤᱢᱵᱩᱫ ᱜᱚᱡ ᱦᱚᱪᱚ ᱟᱠᱟᱱᱟᱭ᱾ ᱚᱠᱟᱨᱮ ᱞᱤᱢᱵᱩᱫ ᱜᱚᱡ ᱦᱚᱪᱚᱭᱮᱱᱟᱭ? ᱚᱱᱟ ᱫᱚ ᱦᱩᱭᱩᱜ ᱠᱟᱱᱟ ᱦᱳᱴᱮᱞ ᱨᱩᱢ ᱵᱷᱤᱛᱤᱨ ᱨᱮ᱾ ᱟᱹᱰᱤ ᱦᱟᱦᱟᱲᱟ ᱵᱩᱡᱷᱟᱹᱜ ᱠᱟᱱᱟ ᱥᱟᱹᱨᱤᱜᱮ᱾ ᱜᱷᱚᱴᱚᱱᱟ ᱱᱚᱝᱠᱟ ᱜᱷᱚᱴᱟᱣ ᱟᱠᱟᱱᱟ, ᱢᱟᱱᱮ ᱢᱤᱫᱴᱟᱝ ᱮᱠᱡᱟᱢ ᱦᱟᱸᱜ ᱛᱟᱦᱮᱸ, ᱢᱟᱱᱮ ᱛᱟᱦᱮᱸ ᱞᱮᱱᱟ, ᱚᱱᱟ ᱫᱚ ᱦᱳᱢ ᱜᱟᱨᱰ ᱮᱠᱡᱟᱢ᱾ ᱛᱚ ᱚᱱᱟ ᱵᱟᱠᱷᱨᱟ ᱮᱰᱢᱤᱴ ᱠᱟᱨᱰ ᱟᱹᱜᱩ ᱠᱤᱱ ᱪᱟᱞᱟᱣᱮᱱᱟ ᱵᱟᱨᱭᱟ ᱡᱚᱴᱟᱣ, ᱢᱤᱫᱴᱟᱝ ᱟᱹᱛᱩ ᱨᱮᱱ ᱵᱟᱨᱭᱟ ᱡᱚᱴᱟᱣ ᱠᱤᱱ ᱪᱟᱞᱟᱣᱮᱱᱟ ᱮᱰᱢᱤᱴ ᱠᱟᱨᱰ ᱟᱹᱜᱩ᱾ ᱟᱨ ᱢᱤᱫᱴᱟᱝ ᱡᱚᱴᱟᱣ ᱫᱚ ᱵᱤᱥᱟᱠᱷᱟᱯᱟᱴᱱᱟ ᱥᱮᱫ ᱨᱮ ᱠᱟᱹᱢᱤᱭᱮᱫ ᱛᱟᱦᱮᱸᱜᱼᱟ, ᱩᱱᱤ ᱦᱚᱦᱚᱣᱟᱫᱮᱭᱟᱭ ᱯᱷᱳᱱ ᱠᱟᱛᱮ, ᱟᱹᱛᱩ ᱨᱮ ᱡᱟᱦᱟᱸᱭ ᱡᱚᱴᱟᱣ ᱮ ᱛᱟᱦᱮᱸ ᱠᱟᱱᱟᱭ, ᱦᱚᱦᱚᱣᱟᱫᱮᱭᱟᱭ, ᱠᱟᱛᱷᱟ ᱧᱚᱜ ᱦᱤᱡᱩᱜ ᱢᱮ ᱟᱨ ᱦᱳᱢ ᱜᱟᱨᱰ ᱯᱚᱨᱤᱠᱠᱷᱟ ᱥᱮᱴᱮᱨ ᱮᱱᱟ, ᱮᱰᱢᱤᱴ ᱠᱟᱨᱰ ᱞᱟᱝ ᱟᱹᱜᱩᱭᱟ ᱵᱟᱞᱮᱥᱚᱨ ᱠᱷᱚᱡ᱾ ᱟᱫᱚ ᱩᱱᱤ ᱦᱮᱡ ᱮᱱᱟᱭ, ᱯᱚᱨᱤᱠᱠᱷᱟ ᱠᱷᱟᱹᱛᱤᱨ ᱦᱮᱡ ᱮᱱᱟᱭ ᱵᱤᱥᱟᱠᱷᱟᱯᱟᱴᱱᱟ ᱠᱷᱚᱡ᱾ ᱤᱱᱟᱹ ᱯᱚᱨᱮ ᱡᱚᱴᱟᱣ ᱠᱟᱛᱮ ᱵᱟᱞᱮᱥᱚᱨ ᱠᱤᱱ ᱪᱟᱞᱟᱣᱮᱱᱟ ᱮᱰᱢᱤᱴ ᱠᱟᱨᱰ ᱟᱹᱜᱩ᱾ ᱮᱰᱢᱤᱴ ᱠᱟᱨᱰ ᱫᱚ ᱢᱳᱵᱟᱭᱤᱞ ᱛᱮᱦᱚᱸ ᱰᱟᱣᱩᱱᱞᱳᱰ ᱜᱟᱱ ᱠᱚᱜᱼᱟ, ᱠᱤ ᱟᱹᱛᱩ ᱫᱚᱠᱟᱱ ᱨᱮᱦᱚᱸ ᱰᱟᱣᱩᱱᱞᱳᱰ ᱜᱟᱱ ᱠᱚᱜᱼᱟ, ᱢᱮᱱᱠᱷᱟᱱ ᱩᱱᱠᱤᱱ ᱫᱚ ᱵᱟᱞᱮᱥᱚᱨ ᱠᱤᱱ ᱪᱟᱞᱟᱣᱮᱱᱟ᱾ ᱟᱨ ᱡᱚᱛᱚ ᱠᱷᱚᱡ ᱦᱟᱦᱟᱲᱟ ᱠᱟᱛᱷᱟ ᱫᱚ ᱵᱟᱱᱟ ᱦᱚᱲ ᱜᱮ ᱵᱟᱯᱞᱟ ᱠᱚᱲᱟ ᱠᱟᱱᱟ ᱠᱤᱱ᱾ ᱟᱪᱪᱷᱟ, ᱴᱷᱤᱠ ᱜᱮᱭᱟ, ᱵᱟᱹᱦᱩ ᱛᱟᱠᱚ ᱠᱚ ᱞᱟᱹᱭ ᱦᱚᱴᱚᱣᱟᱜ ᱠᱤᱱᱟ ᱵᱟᱹᱦᱩ ᱴᱷᱮᱱ ᱡᱮ ᱟᱹᱞᱤᱧ ᱫᱚ ᱮᱰᱢᱤᱴ ᱠᱟᱨᱰ ᱟᱹᱜᱩ ᱞᱤᱧ ᱪᱟᱞᱟᱜ ᱠᱟᱱᱟ᱾ ᱵᱟᱹᱦᱩ ᱛᱟᱠᱚ ᱠᱚ ᱞᱟᱹᱭᱟ, ᱦᱚᱸ ᱴᱷᱤᱠ ᱜᱮᱭᱟ, ᱪᱟᱞᱟᱜ ᱵᱤᱱ, ᱡᱚᱴᱟᱣ ᱠᱟᱱᱟ ᱵᱤᱱ ᱪᱮᱫ ᱟᱫᱚ᱾ ᱪᱟᱞᱟᱣᱮᱱᱟ ᱠᱤᱱ ᱮᱰᱢᱤᱴ ᱠᱟᱨᱰ ᱟᱹᱜᱩ᱾ ᱪᱟᱞᱟᱣᱮᱱ ᱛᱮᱠᱤᱱ ᱮᱰᱢᱤᱴ ᱠᱟᱨᱰ ᱠᱚ ᱰᱟᱣᱩᱱᱞᱳᱰ ᱵᱟᱲᱟ ᱠᱟᱛᱮ ᱢᱤᱫᱴᱟᱝ ᱠᱩᱲᱤ ᱠᱤᱱ ᱦᱚᱦᱚᱣᱟᱫᱮᱭᱟ, ᱚᱠᱟ ᱠᱷᱚᱡ? ᱡᱟᱡᱽᱯᱩᱨ ᱠᱷᱚᱡ᱾ ᱩᱱᱤ ᱠᱩᱲᱤ ᱦᱚᱸ ᱟᱠᱚ ᱟᱹᱛᱩ ᱨᱤᱱᱤᱡ ᱜᱮ᱾ ᱢᱟᱱᱮ ᱩᱱᱤ ᱠᱩᱲᱤ ᱫᱚ ᱟᱠᱚ ᱟᱹᱛᱩ ᱨᱤᱱᱤᱡ ᱪᱮᱫ ᱪᱚᱝ ᱵᱟᱹᱦᱩ ᱠᱩᱲᱤ ᱠᱟᱱᱟᱭ, ᱢᱟᱱᱮ ᱯᱷᱮᱢᱤᱞᱤ ᱰᱤᱥᱯᱩᱴ ᱠᱷᱟᱹᱛᱤᱨ ᱛᱮ ᱩᱱᱤ ᱫᱚ ᱡᱟᱡᱽᱯᱩᱨ ᱨᱮ ᱛᱟᱦᱮᱱ ᱠᱟᱱᱟᱭ᱾ ᱦᱩᱭ ᱫᱟᱲᱮᱭᱟᱜᱼᱟ ᱟᱡ ᱡᱟᱶᱟᱭ ᱥᱟᱞᱟᱜ ᱮ ᱛᱟᱯᱟᱢ ᱟᱠᱟᱱᱟ ᱠᱤ, ᱡᱟᱡᱽᱯᱩᱨ ᱨᱮ ᱛᱟᱦᱮᱱ ᱠᱟᱱᱟᱭ᱾ ᱢᱤᱫᱴᱟᱝ ᱠᱚᱲᱟ ᱥᱟᱞᱟᱜ ᱫᱚ ᱩᱱᱤ ᱡᱟᱡᱽᱯᱩᱨ ᱨᱤᱱᱤᱡ ᱵᱟᱹᱦᱩ ᱠᱩᱲᱤ ᱫᱚ, ᱢᱟᱱᱮ ᱟᱠᱚ ᱟᱹᱛᱩ ᱨᱤᱱᱤᱡ ᱡᱟᱦᱟᱸᱭ ᱵᱟᱹᱦᱩ ᱠᱩᱲᱤ ᱡᱟᱡᱽᱯᱩᱨ ᱨᱮ ᱢᱮᱱᱟᱭᱟ, ᱩᱱᱤ ᱥᱟᱞᱟᱜ ᱫᱚ ᱥᱟᱹᱜᱟᱹᱭ ᱢᱮᱱᱟᱜ ᱛᱟᱭᱟ, ᱯᱷᱳᱱ ᱯᱷᱟᱱ ᱛᱮᱠᱤᱱ ᱨᱚᱯᱚᱲ ᱛᱟᱦᱮᱸᱫ᱾ ᱟᱫᱚ ᱱᱩᱠᱤᱱ ᱠᱚᱲᱟ ᱫᱚ ᱩᱱᱤ ᱡᱟᱡᱽᱯᱩᱨ ᱠᱷᱚᱡ ᱩᱱᱤ ᱠᱩᱲᱤ ᱠᱤᱱ ᱦᱚᱦᱚᱣᱟᱫᱮᱭᱟ ᱵᱟᱞᱮᱥᱚᱨ ᱛᱮ᱾ ᱪᱮᱫ ᱠᱷᱟᱹᱛᱤᱨ? ᱫᱩᱞᱟᱹᱲ ᱠᱷᱟᱹᱛᱤᱨ᱾ ᱦᱚᱦᱚᱣᱟᱫᱮᱭᱟ ᱠᱤᱱ, ᱦᱮᱡ ᱦᱚᱸᱭ ᱦᱮᱡ ᱮᱱᱟᱭ᱾ ᱦᱮᱡ ᱠᱟᱛᱮ ᱯᱟᱹᱨᱣᱟᱹ ᱠᱚ ᱠᱤᱨᱤᱧ ᱠᱮᱜᱼᱟ᱾ ᱯᱟᱹᱨᱣᱟᱹ ᱠᱚ ᱠᱤᱨᱤᱧ ᱠᱮᱫ ᱛᱮ, ᱦᱳᱴᱮᱞ ᱠᱚ ᱵᱩᱠ ᱠᱮᱫ ᱛᱮ, ᱯᱩᱨᱟᱹ ᱯᱟᱹᱨᱣᱟᱹ ᱠᱚᱠᱚ ᱧᱩ ᱠᱮᱜᱼᱟ᱾ ᱦᱳᱴᱮᱞ ᱚᱠᱚᱭᱟᱜ ᱧᱩᱛᱩᱢ ᱛᱮᱠᱚ ᱵᱩᱠ ᱠᱮᱜᱼᱟ? ᱱᱚᱜᱼᱚᱭ ᱡᱮ ᱢᱤᱫᱴᱟᱝ, ᱢᱟᱱᱮ ᱡᱟᱦᱟᱸᱭ ᱦᱟᱸᱜ ᱮ, ᱢᱟᱱᱮ ᱜᱩᱡᱩᱜ ᱠᱟᱱᱟᱭ, ᱩᱱᱤᱭᱟᱜ ᱵᱟᱹᱦᱩ ᱧᱩᱛᱩᱢ ᱛᱮ, ᱟᱡᱟᱜ ᱧᱩᱛᱩᱢ ᱛᱮ, ᱟᱨ ᱢᱤᱫᱴᱟᱝ ᱟᱡ ᱫᱟᱫᱟᱣᱟᱜ ᱧᱩᱛᱩᱢ ᱛᱮ ᱱᱚᱝᱠᱟ ᱟᱫᱷᱟᱨ ᱠᱟᱨᱰ ᱠᱚ ᱮᱢ ᱠᱟᱛᱮᱫ, ᱦᱳᱴᱮᱞ ᱵᱩᱠ ᱠᱟᱛᱮᱫ ᱵᱷᱤᱛᱤᱨ ᱠᱚ ᱵᱚᱞᱚᱭᱮᱱᱟ᱾ ᱵᱷᱤᱛᱤᱨ ᱨᱮ ᱯᱟᱹᱨᱣᱟᱹ ᱠᱚᱠᱚ ᱧᱩ ᱠᱮᱜᱼᱟ᱾ ᱵᱟᱦᱨᱮ ᱨᱮ ᱡᱟᱦᱟᱸ ᱜᱮᱠᱚ ᱧᱩ ᱞᱮᱜᱼᱟ, ᱟᱨᱦᱚᱸ ᱵᱷᱤᱛᱤᱨ ᱨᱮᱠᱚ ᱧᱩ ᱠᱮᱜᱼᱟ᱾ ᱧᱩ ᱛᱟᱭᱚᱢ ᱵᱩᱞ ᱮᱱᱟ ᱠᱚ, ᱪᱤᱠᱟᱹᱭᱮᱱᱟ ᱠᱚ᱾ ᱤᱱᱟᱹ ᱯᱚᱨᱮ ᱱᱩᱭ, ᱪᱮᱫ ᱤᱧ ᱞᱟᱹᱭᱟ, ᱱᱚᱜᱼᱚᱭ ᱡᱮ ᱡᱟᱦᱟᱸᱭ ᱦᱟᱸᱜ ᱞᱚᱵᱷᱚᱨ, ᱡᱟᱦᱟᱸᱭ ᱦᱟᱸᱜ ᱫᱩᱞᱟᱹᱲ ᱜᱟᱛᱮ, ᱩᱱᱤ ᱦᱟᱸᱜ ᱠᱩᱲᱤ ᱥᱟᱞᱟᱜ ᱫᱩᱞᱟᱹᱲ ᱥᱟᱹᱜᱟᱹᱭ ᱡᱚᱲᱟᱣ ᱠᱮᱜᱼᱟᱭ᱾ ᱛᱤᱱ ᱡᱚᱠᱷᱟᱡ ᱮ ᱡᱚᱲᱟᱣ ᱠᱮᱜᱼᱟᱭ? ᱡᱮ ᱱᱟᱹᱜ ᱱᱟᱹᱭ ᱟᱨ ᱢᱤᱫᱴᱟᱝ ᱡᱚᱴᱟᱣ ᱡᱚᱠᱷᱚᱱ ᱯᱟᱹᱨᱣᱟᱹ ᱟᱹᱜᱩ ᱠᱤᱱ ᱵᱷᱮᱡᱟ ᱠᱮᱫᱮᱭᱟ᱾ ᱢᱟᱱᱮ ᱯᱟᱹᱨᱣᱟᱹ ᱧᱩ ᱠᱟᱛᱮᱫ ᱠᱚ ᱦᱮᱡ ᱞᱮᱱᱟ, ᱨᱩᱢ ᱨᱮᱠᱚ ᱧᱩ ᱠᱮᱜᱼᱟ, ᱪᱟᱵᱟᱭᱮᱱᱟ, ᱟᱨᱦᱚᱸ ᱠᱚ ᱵᱷᱮᱡᱟ ᱠᱮᱫᱮᱭᱟ ᱯᱟᱹᱨᱣᱟᱹ ᱟᱹᱜᱩ᱾ ᱤᱱᱟᱹ ᱚᱠᱛᱚ ᱨᱮ ᱱᱩᱠᱤᱱ ᱠᱤᱱ ᱥᱟᱨᱮᱡ ᱮᱱ ᱫᱚ, ᱱᱟᱹᱭ ᱠᱚᱲᱟ ᱟᱨ ᱠᱩᱲᱤ ᱫᱩᱞᱟᱹᱲ ᱥᱟᱹᱜᱟᱹᱭ ᱠᱤᱱ ᱡᱚᱲᱟᱣ ᱠᱮᱜᱼᱟ᱾ ᱱᱟᱹᱭ ᱠᱚᱲᱟ ᱡᱚᱠᱷᱚᱱ, ᱢᱟᱱᱮ ᱟᱨ ᱢᱤᱫᱴᱟᱝ ᱠᱚᱲᱟ ᱯᱟᱹᱨᱣᱟᱹ ᱟᱹᱜᱩ ᱠᱟᱛᱮ ᱦᱮᱡ ᱮᱱᱟᱭ, ᱤᱱᱟᱹᱜ ᱛᱮ ᱩᱱᱤ ᱦᱚᱸᱭ ᱵᱩᱞ ᱟᱠᱟᱱᱟᱭ, ᱟᱨ ᱠᱟᱹᱡ ᱠᱚ ᱧᱩ ᱵᱟᱲᱟ ᱠᱟᱛᱮ ᱩᱱᱤ ᱞᱟᱹᱭᱮᱜᱼᱟᱭ, "ᱭᱟ, ᱟᱹᱵᱤᱱ ᱢᱟ ᱫᱩᱞᱟᱹᱲ ᱥᱟᱹᱜᱟᱹᱭ ᱵᱤᱱ ᱡᱚᱲᱟᱣ ᱠᱮᱜᱼᱟ, ᱭᱟ, ᱤᱧ ᱦᱚᱸ ᱠᱟᱹᱴᱤᱡ ᱦᱟᱹᱴᱤᱧᱟᱹᱧ ᱵᱤᱱ᱾" ᱱᱟᱹᱭ ᱦᱤᱨᱳ ᱠᱚᱲᱟᱭ ᱞᱟᱹᱭᱮᱜᱼᱟᱭ, ᱡᱟᱦᱟᱸᱭ ᱦᱟᱸᱜ ᱩᱱᱤ ᱠᱩᱲᱤ ᱦᱤᱨᱳ ᱛᱮᱫ, ᱩᱱᱤ ᱞᱟᱹᱭᱮᱜᱼᱟ, "ᱟᱢ ᱫᱚ ᱪᱮᱫ ᱞᱤᱧ ᱦᱟᱹᱴᱤᱧᱟ?" "ᱭᱟ, ᱫᱩᱞᱟᱹᱲ ᱠᱟᱹᱴᱤᱡ ᱦᱟᱹᱴᱤᱧᱟᱹᱧ ᱵᱤᱱ᱾" "ᱭᱟ, ᱟᱢ ᱫᱚ ᱪᱮᱫᱟᱜ ᱱᱩᱭ ᱫᱚ ᱤᱧᱤᱧ ᱯᱚᱴᱟᱣ ᱠᱟᱫᱮ ᱫᱚ? ᱭᱟ, ᱟᱢ ᱢᱟ ᱵᱟᱹᱦᱩ ᱢᱮᱱᱟᱭ ᱛᱟᱢᱟ, ᱤᱧ ᱦᱚᱸ ᱵᱟᱹᱦᱩ ᱢᱮᱱᱟᱭᱟ᱾ ᱱᱩᱭ ᱢᱟ ᱯᱟᱨᱴ ᱴᱟᱭᱤᱢ ᱵᱟᱠᱷᱨᱟ ᱟᱢᱮᱢ ᱯᱚᱴᱟᱣ ᱠᱟᱫᱮᱭᱟ᱾ ᱱᱩᱭ ᱫᱚ ᱦᱟᱸᱜ ᱵᱟᱢ ᱵᱟᱹᱦᱩᱭᱟ, ᱵᱮᱥ ᱴᱷᱤᱠᱤᱧ ᱵᱟᱲᱟᱭᱟ᱾ ᱛᱚ ᱟᱢ ᱡᱩᱫᱤ ᱱᱩᱭ ᱴᱷᱮᱡ ᱠᱷᱚᱡ ᱫᱩᱞᱟᱹᱲᱮᱢ ᱧᱟᱢᱮᱜᱼᱟ, ᱤᱧ ᱦᱚᱸ ᱠᱟᱹᱴᱤᱡ ᱦᱟᱹᱴᱤᱧᱟᱹᱧ ᱵᱤᱱ, ᱪᱮᱫ ᱚᱥᱩᱵᱤᱫᱷᱟ?" ᱵᱩᱞ ᱡᱩᱜᱽ ᱛᱮ᱾ ᱤᱱᱟᱹ ᱯᱚᱨᱮ ᱠᱚᱲᱟ ᱵᱟᱭ ᱨᱮᱵᱮᱱ ᱜᱮ, "ᱦᱮᱥ, ᱟᱢ ᱟᱹᱰᱤ ᱤᱧᱟᱹᱜ ᱩᱱᱟᱹᱜ ᱠᱚᱥᱴᱚ ᱛᱮ ᱤᱧᱤᱧ ᱯᱚᱴᱟᱣ ᱠᱟᱫᱮᱭᱟ, ᱟᱢ ᱱᱤᱛᱚᱜ ᱟᱢ ᱠᱷᱟᱹᱞᱤᱢ ᱡᱚᱢ ᱡᱚᱝᱟ, ᱚᱱᱠᱟ ᱪᱤᱠᱟᱹᱛᱮ ᱜᱟᱱᱚᱜᱼᱟ?" ᱤᱱᱟᱹ ᱯᱚᱨᱮ ᱠᱩᱲᱤ ᱞᱟᱹᱭᱮᱜᱼᱟᱭ, "ᱵᱟᱝᱟ, ᱵᱟᱝᱟ, ᱤᱧ ᱫᱚ ᱵᱟᱹᱧ ᱨᱮᱵᱮᱱᱟ, ᱤᱧ ᱫᱚ ᱪᱤᱞᱤ ᱵᱤᱱ ᱧᱟᱢ ᱠᱤᱫᱤᱧ ᱛᱮ? ᱢᱟᱱᱮ ᱤᱧ ᱫᱚ ᱱᱩᱭᱤᱧ ᱠᱩᱥᱤᱭᱟᱭ ᱠᱟᱱᱟ, ᱟᱢ ᱦᱚᱸ ᱤᱧ ᱥᱟᱞᱟᱜ ᱫᱩᱞᱟᱹᱲ ᱥᱟᱹᱜᱟᱹᱭᱮᱢ ᱡᱚᱲᱟᱣ, ᱪᱤᱠᱟᱹᱛᱮ ᱜᱟᱱᱚᱜᱼᱟ?" ᱮᱠ ᱨᱮᱢᱟ ᱩᱱᱤ ᱠᱩᱲᱤ ᱚᱲᱟᱜ ᱯᱷᱮᱢᱤᱞᱤ ᱰᱤᱥᱯᱩᱴ ᱠᱷᱟᱹᱛᱤᱨ ᱡᱟᱡᱽᱯᱩᱨ ᱥᱮᱫ ᱨᱮ ᱛᱟᱦᱮᱱ ᱠᱟᱱᱟ᱾ ᱟᱪᱪᱷᱟ, ᱡᱟᱶᱟᱭ ᱵᱟᱹᱜᱤ ᱠᱟᱛᱮᱫ ᱟᱨᱦᱚᱸ ᱢᱤᱫᱴᱟᱝ ᱠᱚᱲᱟ ᱥᱟᱞᱟᱜ ᱫᱩᱞᱟᱹᱲ ᱥᱟᱹᱜᱟᱹᱭ ᱢᱮᱱᱟᱜᱼᱟ᱾ ᱚᱸᱰᱮ ᱡᱚᱠᱷᱚᱱ ᱟᱨᱦᱚᱸ ᱢᱤᱫᱴᱟᱝ ᱫᱩᱞᱟᱹᱲ ᱥᱟᱹᱜᱟᱹᱭ ᱠᱟᱛᱷᱟᱭ ᱢᱮᱛᱟᱭ ᱠᱟᱱᱟ, ᱟᱹᱰᱤ ᱟᱸᱴᱮ ᱵᱩᱡᱷᱟᱹᱣ ᱠᱮᱫᱟ᱾ ᱟᱫᱚ ᱱᱟᱹᱭ ᱦᱤᱨᱳ ᱦᱤᱨᱳᱭᱤᱱ ᱡᱟᱦᱟᱸᱭ ᱦᱟᱸᱜ ᱟᱹᱠᱤᱱ ᱞᱚᱵᱚᱨ, ᱩᱱᱠᱤᱱ ᱪᱮᱫ ᱠᱚ ᱛᱟᱨᱠᱤᱱ ᱯᱷᱟᱥ ᱯᱷᱩᱥ ᱠᱤᱱ ᱨᱚᱯᱚᱲᱮᱱ ᱛᱮ ᱜᱟᱰ ᱜᱩᱰ ᱠᱚ ᱛᱟᱯᱟᱢ ᱮᱱᱟ᱾ ᱜᱟᱰ ᱜᱩᱰ ᱠᱚ ᱛᱟᱯᱟᱢ ᱮᱱᱟ, ᱱᱚᱝᱠᱟ ᱠᱚ ᱛᱟᱯᱟᱢ ᱮᱱᱟ, ᱵᱟᱯᱨᱮ ᱵᱟᱯᱨᱮ ᱛᱟᱯᱟᱢ᱾ ᱠᱷᱟᱹᱞᱤ ᱩᱱᱤ ᱠᱚᱲᱟ ᱢᱟ ᱞᱤᱢᱩᱫ ᱠᱮᱫᱮᱭᱟᱭ ᱱᱟᱹᱭ ᱠᱚᱲᱟ, ᱢᱟᱱᱮ ᱩᱱᱤ ᱦᱤᱨᱳ ᱠᱚᱲᱟ ᱦᱟᱸᱜ, ᱱᱟᱹᱭ ᱚᱠᱚᱭ ᱡᱮ ᱦᱟᱸᱜ ᱮ ᱞᱟᱹᱭᱮᱫ ᱛᱟᱦᱮᱸᱫ ᱤᱧ ᱥᱟᱞᱟᱜ ᱦᱚᱸ ᱥᱟᱹᱜᱟᱹᱭ ᱫᱚᱦᱚᱭ ᱵᱤᱱ, ᱩᱱᱤ ᱠᱤᱱ ᱞᱤᱢᱩᱫ ᱠᱮᱫᱮᱭᱟ, ᱩᱱᱤ ᱵᱷᱤᱞᱤᱭᱟᱱ ᱠᱚᱲᱟ ᱞᱤᱢᱩᱫ ᱠᱮᱫᱮᱭᱟ ᱠᱤᱱ, ᱱᱟᱹᱭ ᱠᱩᱲᱤ ᱡᱟᱸᱜᱟᱭ ᱥᱟᱵ ᱠᱮᱫ ᱛᱟᱭᱟ᱾ ᱞᱤᱢᱩᱫ ᱯᱩᱨᱟᱹ ᱵᱩᱞ ᱡᱷᱩᱠ ᱨᱮ ᱛᱟᱯᱟᱢ, ᱠᱷᱟᱛᱟᱨᱱᱟᱠ ᱛᱟᱯᱟᱢ᱾ ᱵᱩᱞ ᱡᱷᱩᱠ ᱨᱮ ᱛᱟᱯᱟᱢ, ᱞᱤᱢᱩᱫ ᱠᱮᱫᱮᱭᱟ ᱠᱤᱱ, ᱞᱤᱢᱩᱫ ᱠᱮᱫᱮᱭᱟ ᱠᱤᱱ, ᱵᱟᱯᱟ ᱞᱤᱢᱩᱫ ᱜᱚᱡ᱾ ᱜᱚᱡ ᱯᱚᱨᱮ ᱤᱱᱠᱟᱹ ᱜᱮ ᱟᱨᱦᱚᱸ ᱠᱚᱲᱟ ᱠᱚᱲᱟ ᱫᱚᱠᱤᱱ ᱜᱤᱛᱤᱡ ᱟᱠᱟᱱᱟ, ᱵᱟᱹᱠᱤᱱ ᱴᱷᱤᱠᱟᱹ ᱠᱟᱣᱱᱟ ᱩᱱᱤ ᱫᱚᱭ ᱜᱚᱡ ᱮᱱᱟᱭ᱾ ᱢᱟᱱᱮ ᱩᱱᱤ ᱢᱤᱫᱴᱟᱝ ᱠᱚᱲᱟ ᱫᱚᱭ ᱜᱚᱡ ᱮᱱᱟᱭ, ᱟᱨ ᱢᱤᱫᱴᱟᱝ ᱠᱚᱲᱟ ᱫᱚ ᱵᱟᱭ ᱴᱷᱤᱠᱟᱹ ᱠᱟᱣᱱᱟᱭ ᱜᱚᱡ ᱮᱱᱟᱭ ᱢᱮᱱᱛᱮ ᱱᱩᱭ ᱤᱧᱤᱡ ᱡᱚᱴᱟᱣ᱾ ᱱᱩᱭ ᱠᱩᱲᱤ ᱫᱚ, ᱠᱩᱲᱤ ᱢᱟ ᱩᱱᱟᱹᱜ ᱯᱟᱹᱨᱣᱟᱹ ᱵᱟᱠᱚ ᱧᱩᱭ ᱜᱮᱭᱟ, ᱠᱩᱲᱤ ᱫᱚᱭ ᱴᱷᱤᱠᱟᱹ ᱠᱮᱜᱼᱟᱭ ᱜᱚᱡ ᱮᱱᱟᱭ ᱢᱮᱱᱛᱮ᱾ ᱩᱱᱤ ᱫᱚ ᱥᱚᱸᱜᱮ ᱥᱟᱝ ᱪᱮᱫ ᱠᱚ ᱛᱟᱨᱮ ᱞᱟᱹᱭ ᱠᱮᱫ ᱛᱮ ᱩᱴᱷᱟᱹᱣᱟᱜ ᱢᱮᱭᱟᱭ ᱡᱟᱡᱽᱯᱩᱨ ᱥᱤᱫᱷᱟᱹ᱾ ᱵᱟᱹᱠᱤ ᱛᱟᱦᱮᱸᱭᱮᱱᱟ ᱱᱩᱭ ᱡᱚᱴᱟᱣ ᱠᱚᱲᱟ, ᱟᱨᱮ ᱛᱟᱦᱮᱸᱭᱮᱱᱟ ᱱᱩᱭ ᱡᱟᱦᱟᱸᱭ ᱜᱚᱡ ᱟᱠᱟᱱᱟᱭ᱾ ᱜᱤᱛᱤᱡ ᱟᱠᱟᱱᱟ ᱠᱤᱱ, ᱜᱤᱛᱤᱡ ᱟᱠᱟᱱᱟ ᱠᱤᱱ᱾ ᱤᱱᱟᱹ ᱯᱚᱨᱮ ᱡᱚᱠᱷᱚᱱ ᱦᱟᱸᱜ ᱩᱱᱤ, ᱢᱟᱱᱮ ᱦᱤᱨᱳ ᱠᱚᱲᱟᱭ ᱮᱵᱷᱮᱱ ᱱᱟ, ᱮᱵᱷᱮᱱ ᱯᱚᱨᱮ ᱧᱮᱞᱮ ᱠᱟᱱᱟ, ᱤᱭᱟᱹ, ᱱᱩᱭ ᱢᱟᱭ ᱜᱚᱡ ᱟᱠᱟᱱᱟᱭ᱾ ᱩᱱᱤ ᱦᱚᱸᱭ ᱩᱰᱩᱠ ᱮᱱᱛᱮ ᱟᱹᱛᱩᱭ ᱩᱴᱷᱟᱹᱣᱟᱜ ᱢᱮᱭᱟᱭ᱾ ᱟᱹᱛᱩ ᱨᱮᱠᱚ ᱠᱩᱞᱤᱭᱮ ᱠᱟᱱᱟ, ᱠᱟᱛᱷᱟ ᱱᱟ ᱚᱠᱟᱭᱮᱱᱟᱭ ᱟᱢᱤᱡ ᱡᱚᱴᱟᱣ ᱫᱚᱭ ᱚᱠᱟᱭᱮᱱᱟᱭ? ᱦᱮᱸ, ᱩᱱᱤ ᱚᱠᱟᱭᱮᱱ ᱛᱟᱨ, ᱩᱱᱤ ᱢᱟ ᱮᱰᱢᱤᱴ ᱠᱟᱨᱰ ᱞᱤᱧ ᱩᱰᱩᱠ ᱠᱮᱫ ᱛᱮ ᱩᱱᱤ ᱢᱟᱭ ᱩᱴᱷᱟᱹᱣ ᱦᱮᱡ ᱮᱱᱟᱭ, ᱤᱧ ᱢᱟ ᱵᱟᱹᱧ ᱧᱟᱢ ᱞᱮᱫᱮᱭᱟ᱾ ᱪᱤᱱᱛᱟᱹᱭᱮᱱᱟ ᱠᱚ ᱚᱲᱟᱜ ᱦᱚᱲ, ᱩᱴᱷᱟᱹᱣ ᱦᱮᱡ ᱮᱱᱟᱭ, ᱚᱠᱟ ᱞᱮᱠᱟᱱ ᱠᱟᱛᱷᱟ ᱱᱚᱣᱟ ᱫᱚᱢ ᱞᱟᱹᱭᱟ? ᱩᱴᱷᱟᱹᱣ ᱦᱮᱡ ᱮᱱᱟᱭ, ᱵᱟᱢ ᱧᱟᱢ ᱞᱮᱫᱮᱭᱟ, ᱥᱟᱶ ᱛᱮᱵᱤᱱ ᱪᱟᱞᱟᱣᱮᱱᱟ, ᱟᱹᱣᱨᱤ ᱥᱮᱴᱮᱨᱚᱜ ᱟᱭ ᱚᱲᱟᱜ᱾ ᱤᱱᱟᱹ ᱯᱚᱨᱮ ᱞᱟᱹᱭᱟ, ᱤᱧ ᱫᱚ ᱵᱟᱹᱧ ᱵᱟᱲᱟᱭᱟ᱾ ᱤᱱᱟᱹ ᱯᱚᱨᱮ ᱠᱚ ᱰᱟᱣᱩᱴ ᱮᱱᱛᱮ ᱡᱟᱦᱳ ᱠᱩᱞᱤ ᱠᱮᱫᱮᱭᱟ ᱠᱚ ᱥᱮ ᱪᱮᱫ ᱞᱮᱠᱟ ᱛᱟᱨ ᱥᱩᱨᱟᱠ ᱠᱚᱠᱚ ᱧᱟᱢ ᱠᱮᱜᱼᱟ ᱥᱮ ᱪᱟᱞᱟᱣᱮᱱᱟ ᱠᱚ, ᱪᱟᱞᱟᱣᱮᱱᱟ ᱠᱚ, ᱰᱮᱰ ᱵᱚᱰᱤ ᱠᱚ ᱧᱟᱢ ᱠᱮᱜᱼᱟ ᱦᱳᱴᱮᱞ ᱨᱮ᱾ ᱡᱟᱦᱳ ᱦᱳᱴᱮᱞ ᱨᱮ ᱰᱮᱰ ᱵᱚᱰᱤ ᱧᱟᱢ ᱠᱟᱛᱮᱫ ᱚᱸᱰᱮ ᱦᱳᱴᱮᱞ ᱨᱮᱡᱤᱥᱴᱟᱨ ᱠᱚ ᱪᱮᱠ ᱵᱟᱲᱟ ᱠᱟᱛᱮᱫ ᱡᱚᱴᱟᱣ ᱠᱚ ᱥᱟᱵ ᱠᱮᱫᱮᱭᱟ ᱢᱟᱲᱟᱝ᱾ ᱡᱚᱴᱟᱣ ᱥᱟᱵ ᱯᱚᱨᱮ ᱠᱩᱲᱤᱭᱟᱜ ᱰᱤᱴᱮᱞᱥ ᱠᱚ ᱯᱟᱱᱛᱮ ᱩᱰᱩᱠ ᱠᱮᱜᱼᱟ᱾ ᱠᱩᱲᱤ ᱡᱟᱡᱽᱯᱩᱨ ᱠᱷᱚᱡ ᱠᱚ ᱟᱨᱮᱥᱴ ᱠᱮᱫᱮᱭᱟ, ᱠᱚᱲᱟ ᱱᱟᱰᱮ ᱠᱷᱚᱡ ᱠᱚ ᱥᱟᱵ ᱠᱮᱫᱮᱭᱟ᱾ ᱤᱱᱟᱹ ᱯᱚᱨᱮ ᱠᱳᱨᱴ ᱠᱚ ᱯᱷᱚᱨᱣᱟᱨᱰ ᱠᱮᱫ ᱠᱤᱱᱟ᱾ ᱛᱮᱦᱮᱧ ᱦᱟᱸᱜ ᱪᱮᱫ ᱪᱚᱝ ᱠᱚ ᱠᱳᱨᱴ ᱠᱚ ᱯᱷᱚᱨᱣᱟᱨᱰ ᱮᱫ ᱠᱤᱱᱟ᱾ ᱢᱟᱱᱮ ᱧᱮᱞ ᱛᱟᱵᱚᱱ ᱯᱮ, ᱢᱟᱱᱮ ᱫᱩᱞᱟᱹᱲ ᱠᱷᱟᱹᱛᱤᱨ ᱢᱤᱫ ᱦᱚᱲᱟᱜ ᱡᱤᱣᱤ ᱪᱟᱞᱟᱣᱮᱱᱟ᱾ ᱱᱩᱠᱤᱱ ᱵᱟᱱᱟᱨ ᱠᱚᱲᱟ ᱵᱟᱯᱞᱟ ᱠᱚᱲᱟ, ᱮᱠᱥᱴᱨᱟ ᱟᱯᱷᱮᱭᱟᱨᱥ ᱠᱤᱱ ᱫᱚᱦᱚ ᱠᱟᱜᱼᱟ᱾ ᱵᱟᱹᱦᱩ ᱛᱟᱦᱮᱸ ᱛᱩᱞᱩᱡ ᱟᱨᱦᱚᱸ ᱡᱷᱚᱞᱚ ᱡᱷᱚᱞᱚ ᱟᱨᱦᱚᱸ ᱮᱴᱟᱜ ᱠᱩᱲᱤ ᱯᱟᱹᱪᱷᱞᱟᱹ ᱨᱮ᱾ ᱟᱪᱪᱷᱟ, ᱮᱴᱟᱜ ᱠᱩᱲᱤ ᱢᱟ ᱵᱟᱝᱟ, ᱩᱱᱤ ᱢᱟ ᱵᱟᱹᱦᱩ ᱠᱩᱲᱤ ᱯᱟᱹᱪᱷᱞᱟᱹ ᱨᱮ᱾ ᱡᱩᱫᱤ ᱵᱤᱱ ᱡᱷᱚᱞᱚ ᱡᱷᱚᱞᱚᱭᱮᱱᱟ, ᱴᱷᱤᱠ ᱜᱮᱭᱟ᱾ ᱵᱟᱹᱦᱩ ᱠᱩᱲᱤ ᱦᱚᱸ ᱡᱟᱶᱟᱭ ᱵᱟᱹᱜᱤ ᱠᱟᱛᱮ ᱦᱟᱱᱛᱮ ᱨᱮ ᱛᱟᱦᱮᱱ ᱠᱟᱱᱟᱭ, ᱩᱱᱤ ᱦᱚᱸ ᱡᱷᱚᱞᱚ ᱡᱷᱚᱞᱚ᱾ ᱚᱱᱟ ᱢᱟᱱᱮ ᱟᱹᱭᱴᱷᱟᱹ, ᱩᱱᱠᱤᱱ ᱦᱟᱸᱜ ᱟᱹᱭᱴᱷᱟᱹ ᱡᱤᱱᱤᱥ ᱜᱮᱠᱤᱱ ᱡᱚᱢᱮᱜᱼᱟ᱾ ᱛᱚ ᱟᱨ ᱢᱤᱫᱴᱟᱝ ᱠᱚᱲᱟ ᱡᱚᱠᱷᱚᱱᱮ ᱠᱚᱠᱚᱭ ᱠᱟᱱᱟ, "ᱭᱟ, ᱟᱹᱵᱤᱱᱟᱜ ᱟᱹᱭᱴᱷᱟᱹ ᱤᱧ ᱦᱚᱸ ᱠᱟᱹᱴᱤᱡ ᱦᱟᱹᱴᱤᱧᱟᱹᱧ ᱵᱤᱱ ᱚᱱᱟ ᱟᱹᱭᱴᱷᱟᱹ", ᱩᱱᱠᱤᱱ ᱫᱚ ᱵᱟᱝ ᱮᱢ ᱥᱟᱱᱟᱭᱮᱫ ᱠᱤᱱᱟ, "ᱱᱚᱣᱟ ᱟᱹᱭᱴᱷᱟᱹ ᱫᱚ ᱪᱮᱫᱟᱜ ᱞᱤᱧ ᱮᱢᱚᱜᱼᱟ?" ᱟᱨ ᱡᱩᱫᱤ ᱵᱟᱹᱵᱤᱱ ᱮᱢᱟ ᱫᱮᱭᱟ, ᱴᱷᱤᱠ ᱜᱮᱭᱟ, ᱟᱫᱚ ᱛᱟᱯᱟᱢ ᱮᱱᱟ ᱯᱮ, ᱭᱟ ᱜᱩᱡᱩᱜ ᱫᱷᱟᱹᱵᱤᱡ ᱯᱮ ᱛᱟᱯᱟᱢᱟ᱾ ᱞᱤᱢᱵᱩᱱ ᱜᱚᱡ ᱠᱮᱫᱮᱭᱟ ᱠᱤᱱ᱾ ᱱᱤᱛᱚᱜ ᱩᱱᱠᱤᱱ ᱦᱟᱸᱜ ᱠᱚ ᱡᱮᱞ ᱠᱮᱫ ᱠᱤᱱᱟ᱾ ᱱᱤᱛᱚᱜ ᱦᱟᱸᱜ ᱫᱩᱥᱤ ᱠᱤᱱ ᱯᱨᱚᱢᱟᱬᱚᱜᱼᱟ ᱡᱚᱠᱷᱚᱱ, ᱢᱚᱨᱰᱚᱨ ᱠᱮᱥ ᱨᱮ ᱵᱟᱱᱟ ᱦᱚᱲ ᱠᱤᱱ ᱪᱷᱩᱴᱟᱹᱣ ᱟᱠᱟᱱᱟ, ᱥᱤᱫᱷᱟᱹ ᱱᱩᱠᱤᱱ ᱫᱚ ᱡᱮᱦᱚᱞ ᱨᱮᱠᱤᱱ ᱛᱟᱦᱮᱱᱟ᱾ 20 ᱵᱚᱨᱥᱚ ᱥᱮ 25 ᱵᱚᱨᱥᱚ ᱥᱮ ᱟᱡᱤᱵᱚᱱ ᱠᱟᱨᱟᱫᱚᱱᱰᱚ ᱥᱮ ᱠᱚ ᱯᱷᱟᱹᱥᱤ ᱠᱤᱱᱟ, ᱚᱱᱟ ᱫᱚ ᱦᱟᱸᱜ ᱟᱹᱭᱤᱱ ᱜᱮ ᱦᱟᱸᱜ ᱮ ᱞᱟᱹᱭᱟᱭ᱾ ᱟᱫᱚ ᱱᱚᱜᱼᱚᱭ ᱫᱩᱞᱟᱹᱲ ᱠᱷᱟᱹᱛᱤᱨ ᱢᱤᱫ ᱦᱚᱲ ᱠᱤᱱ ᱜᱚᱡ ᱩᱛᱟᱹᱨ ᱠᱮᱫᱮᱭᱟ᱾ ᱛᱚ ᱱᱤᱛᱚᱜ ᱩᱱᱤ ᱡᱟᱦᱟᱸᱭ ᱦᱟᱸᱜ ᱮ ᱪᱟᱞᱟᱣᱮᱱᱟᱭ ᱡᱮᱞ ᱛᱮ, ᱡᱟᱦᱟᱸᱭ ᱠᱚᱲᱟ, ᱩᱱᱤ ᱨᱮᱱ ᱯᱷᱮᱢᱤᱞᱤ ᱢᱮᱱᱟᱜ ᱠᱚᱣᱟ, ᱵᱟᱹᱦᱩ ᱢᱮᱱᱟᱭ ᱛᱟᱭᱟ, ᱜᱤᱫᱽᱨᱟᱹ ᱯᱤᱫᱽᱨᱟᱹ ᱢᱮᱱᱟᱜ ᱠᱚᱣᱟ, ᱩᱱᱠᱩ ᱚᱠᱟ ᱞᱮᱠᱟ ᱠᱚ ᱛᱟᱦᱮᱱᱟ? ᱢᱟᱱᱮ ᱤᱱᱟᱹ ᱱᱟᱥᱮᱱᱟᱜ ᱵᱟᱹᱠᱤᱱ ᱩᱭᱦᱟᱹᱨ ᱞᱮᱜᱼᱟ, ᱢᱟᱱᱮ ᱱᱟᱥᱮᱱᱟᱜ ᱠᱟᱛᱷᱟ, ᱢᱟᱱᱮ ᱚᱱᱮ ᱡᱮ ᱫᱩᱞᱟᱹᱲ, ᱫᱩᱞᱟᱹᱲ ᱠᱷᱟᱹᱛᱤᱨ ᱱᱚᱝᱠᱟᱱ ᱜᱷᱚᱴᱚᱱᱟ ᱛᱤᱱᱟᱹᱜ ᱜᱷᱚᱴᱟᱜ ᱠᱟᱱᱟ, ᱱᱚᱣᱟ ᱟᱨᱦᱚᱸ ᱜᱷᱚᱴᱟᱣᱮᱱᱟ, ᱥᱮᱭ ᱫᱩᱞᱟᱹᱲ ᱠᱷᱟᱹᱛᱤᱨ ᱜᱮ ᱡᱤᱣᱤ ᱪᱟᱞᱟᱣᱮᱱ ᱛᱟᱭᱟ᱾ ᱭᱟ, ᱪᱮᱫᱟᱜ ᱟᱢ ᱫᱚ ᱦᱳᱴᱮᱞ ᱨᱮᱫᱚᱢ ᱪᱟᱞᱟᱜ ᱠᱟᱱ ᱛᱟᱦᱮᱸᱫ, ᱱᱩᱭ ᱟᱨ ᱢᱤᱫᱴᱟᱝ ᱠᱚᱲᱟ ᱡᱟᱦᱟᱸᱭ ᱜᱚᱡ ᱮᱱᱟᱭ, ᱟᱢ ᱫᱚ ᱪᱮᱫᱟᱜ ᱮᱢ ᱪᱟᱞᱟᱜ ᱠᱟᱱ ᱛᱟᱦᱮᱸᱫ? ᱟᱢ ᱮᱰᱢᱤᱴ ᱠᱟᱨᱰ ᱟᱹᱜᱩᱢ ᱪᱟᱞᱟᱣ ᱛᱟᱦᱮᱸᱫ, ᱮᱰᱢᱤᱴ ᱠᱟᱨᱰ ᱟᱹᱜᱩ ᱠᱟᱛᱮᱢ ᱦᱮᱡ ᱠᱚᱜᱼᱟ᱾ ᱠᱩᱲᱤ ᱦᱚᱦᱚ ᱠᱟᱛᱮ ᱡᱟᱡᱽᱯᱩᱨ ᱠᱷᱚᱱ ᱦᱳᱴᱮᱞ ᱵᱷᱤᱛᱤᱨ ᱨᱮᱠᱤᱱ ᱵᱚᱞᱚ ᱟᱠᱟᱱᱟ᱾ ᱟᱹᱰᱤ ᱫᱩᱠ ᱜᱷᱚᱴᱚᱱᱟ᱾ ᱱᱚᱜᱼᱚ ᱱᱚᱣᱟ ᱠᱟᱛᱷᱟᱧ ᱟᱸᱡᱚᱢ ᱠᱮᱜᱼᱟ ᱡᱚᱠᱷᱚᱱ ᱱᱚᱝᱠᱟ ᱜᱷᱚᱴᱚᱱᱟ ᱜᱷᱚᱴᱟᱜ ᱠᱟᱱᱟ, ᱱᱚᱝᱠᱟᱱ ᱠᱟᱹᱢᱤ ᱫᱚ ᱟᱞᱚᱯᱮ ᱠᱚᱨᱟᱣ ᱛᱟᱯᱮᱭᱟ᱾ ᱢᱟᱱᱮ ᱵᱟᱯᱞᱟ ᱠᱚᱲᱟ ᱠᱚ ᱟᱞᱚᱯᱮ ᱠᱚᱨᱟᱣᱟ᱾ ᱵᱟᱹᱦᱩ ᱢᱮᱱᱟᱜ ᱠᱚ ᱠᱷᱟᱱ ᱫᱚ ᱵᱟᱥ ᱤᱱᱟᱹ ᱛᱮᱜᱮ ᱥᱚᱱᱛᱩᱥᱴᱚ ᱠᱚᱜ ᱛᱟᱵᱚᱱ ᱯᱮ᱾ ᱟᱨ ᱵᱟᱹᱦᱩ ᱠᱩᱲᱤ ᱠᱚ, ᱟᱢ ᱡᱩᱫᱤ ᱡᱟᱶᱟᱭ ᱟᱨᱦᱚᱸ ᱥᱟᱱᱟᱭᱮᱫ ᱢᱮᱭᱟ, ᱰᱟᱺᱜᱩᱣᱟᱹ ᱠᱚᱲᱟ ᱧᱟᱢ ᱠᱚᱢ ᱠᱤ ᱚᱠᱚᱭ ᱠᱚ ᱚᱱᱠᱟ ᱟᱢ ᱞᱮᱠᱟᱱ ᱠᱚ ᱪᱷᱟᱹᱰᱣᱤ ᱢᱟᱹᱰᱣᱤ ᱠᱚ ᱢᱮᱱᱟᱜ ᱠᱚᱣᱟ, ᱩᱱᱠᱩ ᱧᱟᱢ ᱠᱚ᱾ ᱵᱟᱯᱞᱟ ᱠᱚᱲᱟ ᱪᱮᱫ ᱮᱢ ᱞᱟᱹᱭᱟ, ᱚᱠᱚᱭᱟᱜ ᱵᱷᱩᱞ? ᱡᱚᱛᱚ ᱦᱚᱲ ᱜᱮᱠᱚ ᱵᱷᱩᱞ ᱠᱟᱱᱟ᱾ ᱜᱚᱡ ᱩᱛᱟᱹᱨ ᱠᱮᱫᱮᱭᱟ ᱠᱤᱱ ᱪᱮᱫ? ᱟᱯᱮᱭᱟᱜ ᱢᱚᱛᱟᱢᱚᱛ ᱮᱢ ᱛᱟᱵᱚᱱ ᱯᱮ ᱱᱚᱣᱟ ᱵᱷᱤᱰᱤᱭᱳ ᱪᱮᱛᱟᱱ ᱨᱮ᱾ ᱱᱚᱣᱟ ᱵᱷᱤᱰᱤᱭᱳ ᱫᱚ ᱱᱚᱰᱮ ᱨᱮᱜᱮᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾